ᱛᱮᱦᱮᱧ ᱫᱚ ᱛᱟᱵᱚᱱ ᱱᱚᱜᱼᱚᱭ ᱥᱮᱛᱟᱜ ᱥᱮᱛᱟᱜ ᱨᱮ ᱵᱷᱤᱰᱤᱭᱳ ᱮᱛᱚᱦᱚᱵ ᱦᱩᱭᱩᱜ ᱠᱟᱱᱟ ᱟᱨ ᱱᱤᱛᱚᱝ ᱥᱚᱢᱚᱭ ᱦᱩᱭᱩᱜ ᱠᱟᱱᱟ 5:35 ᱟᱨ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ ᱢᱮᱱᱟᱜᱼᱟ ᱢᱟᱲᱟᱝ ᱥᱮᱱ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱛᱮᱦᱮᱧ ᱩᱛᱟᱹᱨ ᱫᱟᱜ ᱮ ᱧᱩᱨ ᱠᱮᱜᱼᱟᱭ ᱥᱚᱠᱛᱚ ᱫᱷᱟᱨᱟ᱾ ᱛᱮᱦᱮᱧ ᱩᱛᱟᱹᱨ ᱨᱟᱪᱟ ᱠᱚᱭ ᱵᱷᱤᱡᱟᱹᱣ ᱧᱚᱜ ᱠᱟᱜᱼᱟᱭ, ᱚᱛ ᱠᱚᱦᱚᱸ ᱜᱚᱴᱟ ᱜᱮ᱾ ᱱᱚᱛᱮ ᱵᱟᱹᱫᱽ ᱥᱮᱱ ᱠᱚᱦᱚᱸ ᱤᱱᱠᱟᱹ ᱫᱚ ᱠᱷᱟᱰᱟᱨ ᱠᱷᱩᱰᱩᱨ ᱥᱤ ᱫᱚ ᱜᱟᱱᱚᱜᱼᱟ᱾ ᱟᱨ ᱟᱹᱰᱤ ᱫᱤᱱ ᱯᱚᱨᱮ, ᱟᱹᱰᱤ ᱫᱤᱱᱮ ᱡᱟᱹᱯᱩᱫ ᱟᱫ ᱵᱚᱱᱟᱭ, ᱛᱚ ᱛᱮᱦᱮᱧ ᱩᱛᱟᱹᱨ ᱱᱟᱦᱟᱜ ᱮ ᱥᱚᱠᱛᱚ ᱟᱠᱟᱜᱼᱟᱭ᱾ ᱤᱱᱠᱟᱹ ᱱᱟᱥᱮ ᱫᱷᱟᱨᱟ, ᱟᱹᱰᱤ ᱥᱚᱠᱛᱚ ᱩᱛᱟᱹᱨ ᱫᱚ ᱵᱟᱝᱟ, ᱜᱚᱴᱟ ᱧᱤᱫᱟᱹᱭ ᱧᱩᱨ ᱠᱮᱜᱼᱟᱭ ᱥᱮ ᱡᱷᱤᱴᱤᱠ ᱡᱷᱤᱴᱤᱠ, ᱮᱱᱠᱷᱟᱱ ᱤᱱᱟᱹ ᱛᱮᱜᱮ ᱱᱚᱜᱼᱚᱭ ᱞᱚᱦᱚᱫ ᱮᱱᱟ ᱨᱟᱪᱟ ᱠᱚᱫᱚ ᱯᱩᱨᱟᱹ ᱚᱫᱟ ᱟᱠᱟᱜᱼᱟᱭ᱾ ᱟᱨ ᱡᱚᱜ ᱵᱟᱲᱟ ᱠᱚᱫᱚ ᱛᱟᱵᱚᱱ ᱦᱟᱸᱜ ᱟᱹᱣᱨᱤᱧ ᱮᱦᱚᱵᱟ᱾ ᱟᱨ ᱛᱮᱦᱮᱧ ᱧᱤᱫᱟᱹ ᱫᱚ ᱩᱯᱤ ᱠᱚ ᱚᱰᱚᱠ ᱱᱚᱜᱼᱚ ᱱᱚᱝᱠᱟ ᱤᱞ ᱵᱟᱲᱟ ᱟᱠᱟᱫ ᱠᱚ, ᱱᱚᱰᱮ ᱞᱤᱧ ᱦᱟᱞᱟᱝ ᱠᱮᱫ ᱠᱚᱣᱟ ᱱᱚᱜᱼᱚ ᱱᱚᱝᱠᱟᱛᱮ ᱤᱞ ᱠᱚ ᱛᱟᱠᱚ᱾ ᱟᱨ ᱥᱤᱢ ᱠᱚᱫᱚ ᱛᱟᱵᱚᱱ ᱱᱮᱜᱼᱮ ᱱᱤᱱᱟᱹᱜ ᱜᱮᱭᱟ ᱠᱚ, ᱟᱹᱰᱤ ᱢᱟᱨᱦᱚᱠ ᱥᱤᱢ᱾ ᱟᱨ ᱛᱮᱦᱮᱧ ᱫᱚ ᱥᱮᱛᱟᱜ ᱥᱮᱛᱟᱜ ᱨᱮ ᱟᱹᱰᱤᱜᱟᱱ ᱠᱟᱹᱢᱤ ᱥᱟᱦᱟᱨ ᱟᱠᱟᱫ ᱵᱚᱱᱟ᱾ ᱫᱟᱜ ᱧᱚᱜ ᱠᱷᱟᱱᱮ ᱟᱹᱰᱤᱜᱟᱱ ᱡᱚᱜ ᱵᱟᱲᱟ ᱠᱚᱦᱚᱸ ᱰᱷᱮᱨᱚᱜᱼᱟ, ᱚᱱᱠᱟᱜᱮ ᱠᱟᱹᱢᱤ ᱠᱚ ᱟᱹᱰᱤᱜᱟᱱ ᱥᱟᱦᱟᱨᱚᱜᱼᱟ᱾ ᱟᱨ ᱥᱮᱛᱟᱜ ᱵᱮᱨᱮᱫ ᱛᱟᱨᱟ ᱥᱮᱛᱟᱜ ᱠᱟᱹᱢᱤ ᱠᱚᱫᱚ ᱱᱟᱦᱟᱜ ᱱᱮᱜᱼᱮ ᱱᱤᱭᱟᱹ ᱠᱚᱜᱮ, ᱡᱚᱜ ᱵᱟᱲᱟ ᱠᱚᱜᱮ᱾ ᱛᱚ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱸ ᱠᱚᱜ ᱯᱮ᱾ ᱟᱨ ᱱᱚᱛᱮ ᱨᱮ ᱱᱤᱢ ᱠᱚ ᱱᱚᱜᱼᱚᱭ ᱟᱹᱰᱤ ᱫᱟᱹᱨᱭᱟᱹ, ᱛᱚ ᱱᱚᱣᱟ ᱠᱚ ᱱᱟᱦᱟᱜ ᱦᱟᱞᱟᱝ ᱦᱩᱭᱩᱜᱼᱟ᱾ ᱱᱚᱣᱟ ᱠᱚᱨᱮ ᱫᱟᱜ ᱛᱚᱸᱵᱟ ᱟᱠᱟᱱ ᱜᱮᱭᱟ, ᱟᱹᱣᱨᱤᱧ ᱡᱚᱜ ᱫᱚ ᱜᱮᱭᱟ᱾ ᱛᱚ ᱥᱮᱛᱟᱜ ᱥᱮᱛᱟᱜ ᱨᱮ ᱱᱟᱦᱟᱜ ᱱᱚᱜᱼᱚ ᱱᱚᱣᱟ ᱠᱚᱜᱮ ᱠᱟᱹᱢᱤ ᱦᱩᱭᱩᱜᱼᱟ ᱱᱟᱦᱟᱜ, ᱡᱚᱜ ᱵᱟᱲᱟ, ᱱᱤᱢ ᱦᱟᱞᱟᱝ ᱟᱨ ᱩᱯᱤ ᱠᱚ ᱛᱟᱵᱚᱱ ᱛᱤᱱᱟᱹᱜ ᱜᱟᱱ ᱥᱟᱵ ᱟᱠᱟᱫ ᱠᱚᱣᱟ ᱱᱟᱦᱟᱜ ᱤᱧ, ᱩᱱᱠᱩ ᱠᱚ ᱰᱮᱸᱰᱮ ᱠᱚᱣᱟᱹᱧ᱾ ᱚᱠᱟ ᱥᱮᱱ ᱫᱚᱵᱚᱱ ᱡᱚᱢ ᱠᱚᱣᱟ ᱪᱮ ᱵᱟᱝᱟ, ᱛᱚ ᱟᱵᱚ ᱥᱮᱱ ᱱᱚᱛᱮ ᱫᱚ ᱡᱚᱢ ᱠᱚᱜᱮᱭᱟᱵᱚᱱ᱾ ᱟᱨ ᱛᱚ ᱴᱷᱤᱠ ᱜᱮᱭᱟ ᱛᱚᱵᱮ, ᱟᱨ ᱮᱦᱚᱵ ᱞᱮᱜᱮ ᱛᱟᱵᱚᱱᱤᱧ ᱠᱟᱹᱢᱤ ᱠᱚ᱾ ᱡᱚᱜ ᱵᱟᱲᱟ ᱠᱚ ᱟᱹᱣᱨᱤᱧ ᱮᱦᱚᱵᱟ, ᱥᱮᱛᱟᱜ ᱥᱮᱛᱟᱜ ᱠᱷᱚᱱᱟᱜ ᱵᱷᱤᱰᱤᱭᱳ ᱜᱮ ᱢᱟᱲᱟᱝ ᱤᱧ ᱵᱮᱱᱟᱣᱮᱫᱼᱟ᱾ ᱢᱚᱨᱱᱤᱝ ᱣᱟᱠ ᱠᱚᱫᱚ ᱛᱟᱵᱚᱱ ᱦᱩᱭᱮᱱᱟ, ᱢᱟᱱᱮ ᱥᱮᱛᱟᱜ ᱠᱟᱹᱢᱤ ᱱᱟᱦᱟᱜ, ᱥᱮᱛᱟᱜ ᱨᱮᱱᱟᱝ ᱡᱟᱦᱟᱸ ᱡᱚᱜ ᱵᱟᱲᱟ ᱠᱟᱹᱢᱤ ᱠᱚ, ᱚᱱᱟ ᱠᱚᱫᱚ ᱦᱩᱭᱮᱱᱟ᱾ ᱟᱨ ᱱᱤᱛᱚᱝ ᱫᱚ ᱩᱛᱩ ᱠᱚᱫᱚ ᱟᱹᱣᱨᱤ ᱪᱚᱸᱫᱟ ᱦᱩᱭᱩᱜᱼᱟ, ᱪᱮᱫ ᱠᱚ ᱱᱟᱦᱟᱜ ᱩᱛᱩ ᱦᱩᱭᱩᱜ ᱠᱟᱱᱟ᱾ ᱟᱨ ᱟᱭᱳ ᱫᱚ ᱱᱚᱛᱮ ᱨᱮ ᱩᱯᱤ ᱛᱟᱦᱮᱱ ᱨᱮᱸᱰᱮ ᱠᱮᱫ ᱠᱚᱣᱟ, ᱦᱩᱭ ᱠᱮᱫ ᱠᱚᱣᱟᱢ ᱪᱮ? ᱩᱠᱩᱨ ᱠᱚ ᱛᱤᱱᱟᱹᱜ ᱥᱮ ᱧᱚᱜ ᱠᱚ ᱱᱩᱠᱩ ᱛᱟᱨᱟᱝ ᱤᱱᱟᱹ ᱠᱚ ᱛᱟᱦᱮᱱ ᱧᱤᱫᱟᱹ ᱱᱚᱰᱮ ᱞᱟᱛᱟᱨ ᱠᱚ ᱱᱩᱠᱩ ᱞᱚᱴᱟ ᱨᱮ ᱫᱚᱦᱚ ᱟᱠᱟᱫ ᱠᱚᱣᱟ᱾ ᱩᱱᱠᱩ ᱵᱟᱠᱚ ᱧᱮᱞ ᱴᱷᱤᱠᱟᱹᱜ ᱠᱟᱱᱟ, ᱟᱛᱟ ᱠᱟᱛᱮ ᱱᱟᱦᱟᱜ ᱵᱚᱱ ᱧᱮᱞ ᱠᱚᱣᱟ᱾ ᱩᱱᱠᱩ ᱧᱮᱞ ᱧᱟᱢᱚᱜ ᱠᱟᱱᱟ ᱠᱚ ᱱᱚᱰᱮ ᱞᱚᱴᱟ ᱨᱮ, ᱩᱱᱠᱩ ᱤᱫᱤ ᱛᱚᱨᱟ ᱠᱚ ᱠᱟᱱᱟ᱾ ᱚᱱᱮ ᱚᱱᱛᱮ ᱨᱮ ᱩᱱᱠᱩ ᱥᱤᱢ ᱠᱚ ᱠᱚ ᱦᱟᱞᱟᱝ ᱮᱫ ᱠᱚᱣᱟ ᱪᱮ? ᱱᱚᱛᱮ ᱨᱮ ᱰᱮᱸᱰᱮ ᱠᱮᱫ ᱠᱚᱣᱟ ᱩᱱᱠᱩ ᱛᱟᱨᱟᱝ᱾ ᱩᱯᱤ ᱮᱱᱮ ᱤᱱᱟᱹᱜ ᱤᱞ ᱞᱮᱜᱼᱟ ᱠᱚ᱾ ᱛᱮᱦᱮᱧ ᱫᱚ ᱱᱟᱦᱟᱜ ᱱᱩᱠᱩ ᱜᱮᱵᱚᱱ, ᱱᱩᱠᱩ ᱛᱟᱨᱟ ᱱᱚᱰᱮ ᱩᱵ ᱠᱮᱫ ᱠᱚᱣᱟ᱾ ᱱᱩᱠᱩ ᱫᱚ ᱦᱩᱭᱩᱜᱼᱟ ᱵᱚᱱ, ᱡᱤᱣᱮᱫ ᱜᱮᱭᱟ ᱪᱮ ᱠᱚ? ᱚᱠᱟ ᱥᱮᱱ ᱠᱚ ᱪᱚᱝ ᱵᱟᱠᱚ ᱡᱚᱢ ᱠᱚᱣᱟ ᱩᱱᱠᱩ ᱩᱯᱤ ᱦᱚᱸ᱾ ᱱᱩᱠᱩ ᱜᱮ ᱱᱟᱦᱟᱜ ᱟᱛᱟ ᱠᱚᱢ ᱛᱟᱞᱮ, ᱱᱩᱠᱩ ᱥᱤᱢ ᱠᱚ ᱮᱲᱮ ᱢᱮᱭᱟ ᱠᱚ᱾ ᱥᱚᱜᱟᱜ ᱠᱚ᱾ ᱟᱨ ᱤᱧ ᱫᱚ ᱠᱩᱸᱫᱽᱨᱤᱧ ᱜᱚᱫ ᱞᱟᱹᱜᱤᱫᱚᱜ᱾ ᱱᱚᱰᱮ ᱞᱟᱴᱟ ᱟᱠᱟᱱᱟ ᱥᱚᱠᱛᱚ᱾ ᱱᱚᱜᱼᱚᱭ ᱱᱚᱣᱟ ᱥᱤᱸᱫᱩᱣᱟᱹᱨᱤ ᱫᱟᱨᱮ ᱨᱮ ᱡᱷᱟᱹᱣᱟᱹ ᱯᱮᱨᱮᱡ ᱟᱠᱟᱱᱟ᱾ ᱦᱟᱱᱮ ᱦᱟᱱᱛᱮ ᱠᱚ ᱨᱟᱠᱟᱵ ᱠᱟᱱᱟ ᱱᱤᱢ ᱫᱟᱨᱮ ᱥᱮᱱ ᱠᱚ᱾ ᱟᱨ ᱱᱟᱜᱼᱟ ᱱᱟᱛᱮ ᱠᱚ ᱢᱮᱱᱟᱜᱼᱟ᱾ ᱥᱚᱠᱛᱚ ᱠᱚ ᱡᱚ ᱟᱠᱟᱱᱟ ᱠᱚ, ᱚᱱᱛᱮ ᱵᱷᱤᱛᱤᱨ ᱥᱮᱫ ᱢᱮᱱᱟᱜ ᱠᱚᱣᱟ ᱱᱚᱜᱼᱚ ᱱᱚᱝᱠᱟ ᱡᱷᱟᱹᱱᱴᱤ ᱡᱷᱟᱹᱱᱴᱤ ᱛᱮ᱾ ᱛᱚ ᱜᱚᱫ ᱞᱮᱠᱚ ᱜᱮ ᱛᱟᱵᱚᱱᱤᱧ᱾ ᱜᱚᱫᱟᱜ ᱦᱚᱸ ᱵᱟᱹᱧ ᱟᱹᱜᱩ ᱞᱮᱫᱼᱟ, ᱪᱮᱫ ᱤᱧ ᱜᱚᱫ ᱠᱚᱣᱟ? ᱵᱤᱞᱤᱜ ᱠᱟᱱᱟ ᱪᱮ ᱠᱚ? ᱟᱹᱰᱤ ᱥᱚᱠᱛᱚ ᱧᱩᱨ ᱠᱮᱜᱼᱟᱭ ᱛᱮᱦᱮᱧ ᱫᱚ᱾ ᱟᱨ ᱮᱱᱟᱝ ᱫᱚ ᱩᱱᱟᱹᱜ ᱵᱟᱝᱟ, ᱱᱤᱛᱚᱝ ᱫᱚ ᱟᱹᱰᱤ ᱥᱚᱠᱛᱚ ᱟᱠᱟᱜᱼᱟᱭ ᱟᱨ ᱯᱩᱨᱟᱹ ᱦᱮᱸᱫᱮ ᱜᱮ ᱧᱮᱞᱚᱜ ᱠᱟᱱᱟ᱾ ᱥᱟᱫᱟ ᱜᱮ ᱵᱟᱭ ᱵᱩᱡᱷᱟᱹᱜ ᱠᱟᱱᱟ᱾ ᱛᱮᱦᱮᱧ ᱩᱛᱟᱹᱨ ᱞᱟᱹᱴᱩ ᱟᱠᱟᱜᱼᱟᱭ ᱫᱟᱜ ᱫᱚ᱾ ᱱᱚᱜᱼᱚ ᱱᱚᱣᱟ ᱛᱤᱧ ᱮᱥᱮᱫ ᱟᱠᱟᱫ, ᱱᱚᱛᱮ ᱟᱞᱚ ᱡᱷᱟᱴᱟᱥ ᱯᱟᱨᱚᱢᱚᱜ ᱢᱟ᱾ ᱱᱚᱣᱟ ᱯᱞᱟᱭ ᱛᱮ᱾ ᱛᱮᱦᱮᱧ ᱫᱚ ᱧᱩᱨ ᱟᱹᱭᱩᱵ ᱠᱟᱫᱟᱭ, ᱛᱚ ᱟᱹᱣᱨᱤ ᱟᱹᱭᱩᱵ ᱩᱛᱟᱹᱨᱚᱜᱼᱟ᱾ ᱤᱱᱠᱟᱹ ᱥᱤᱢ ᱠᱚᱫᱚ ᱠᱚ ᱵᱚᱞᱚ ᱵᱟᱲᱟ ᱜᱚᱫ ᱮᱱᱟ᱾ ᱟᱨ ᱱᱤᱛᱚᱝ ᱦᱚᱸ ᱧᱩᱨᱮᱫ ᱜᱮᱭᱟᱭ᱾ ᱱᱤᱛᱚᱝ ᱫᱚ ᱱᱟᱥᱮ ᱱᱟᱥᱮ, ᱮᱱᱟᱝ ᱫᱚ ᱥᱚᱠᱛᱚᱭ ᱧᱩᱨ ᱠᱮᱫ, ᱤᱱᱟᱹ ᱠᱷᱚᱱᱟᱜ ᱫᱚ ᱱᱟᱥᱮ ᱯᱷᱟᱫᱟ ᱧᱚᱜ ᱞᱮᱜᱼᱟᱭ᱾ ᱟᱨᱦᱚᱸ ᱱᱤᱛᱚᱝ ᱫᱚᱲᱦᱟᱭ ᱧᱩᱨ ᱮᱦᱚᱵ ᱠᱮᱜᱼᱟᱭ᱾ ᱱᱤᱛᱚᱝ ᱦᱳᱭ, ᱧᱩᱨᱮᱜᱼᱟᱭ᱾ ᱟᱨ ᱛᱮᱦᱮᱧ ᱫᱚ ᱛᱟᱵᱚᱱ ᱫᱟᱠᱟ ᱠᱚᱫᱚ ᱚᱲᱟᱜ ᱥᱮᱫ ᱨᱮ ᱪᱚᱸᱫᱟ ᱟᱠᱟᱫ ᱟᱹᱧ᱾ ᱟᱨ ᱱᱚᱛᱮ ᱨᱮ ᱵᱟᱨᱦᱮ ᱪᱩᱞᱦᱟᱹ ᱫᱚ ᱛᱟᱵᱚᱱ ᱛᱮᱦᱮᱧ ᱫᱚ ᱠᱮᱜᱼᱟᱭ ᱱᱚᱜᱼᱚᱭ ᱯᱩᱸᱰᱟᱜ ᱛᱮ ᱩᱭᱩ ᱮᱥᱮᱫ ᱮᱱᱟᱭ᱾ ᱫᱚ ᱡᱟᱹᱯᱩᱫ ᱠᱷᱟᱱᱚᱜ ᱮ ᱱᱚᱰᱮ ᱪᱚᱸᱫᱟ ᱵᱟᱭ ᱦᱮᱸᱭᱟ, ᱢᱮᱱᱟᱭ, "ᱱᱚᱰᱮ ᱫᱚ ᱟᱞᱚᱯᱮ ᱪᱚᱸᱫᱟᱭᱟ, ᱚᱲᱟᱜ ᱤᱱᱟᱹᱜ ᱨᱤᱠᱥ ᱵᱟᱹᱧ ᱦᱟᱛᱟᱣᱟ", ᱚᱱᱠᱟᱭᱟᱭ᱾ ᱡᱟᱹᱯᱩᱫ ᱠᱮᱫ ᱠᱷᱟᱱᱮ ᱨᱤᱠᱥ ᱵᱟᱭ ᱦᱟᱛᱟᱣᱟ ᱵᱟᱨᱦᱮ ᱪᱩᱞᱦᱟᱹ ᱫᱚ ᱛᱟᱵᱚᱱ, ᱚᱱᱟ ᱠᱷᱟᱹᱛᱤᱨ ᱱᱟᱦᱟᱜ ᱚᱲᱟᱜ ᱨᱮᱜᱮ ᱪᱚᱸᱫᱟ ᱦᱩᱭᱮᱱᱟ᱾ ᱟᱨ ᱪᱮᱫ ᱤᱧ ᱞᱟᱹᱭ ᱟᱵᱚᱱᱟ, ᱛᱚ ᱡᱟᱹᱯᱩᱫᱮᱜᱼᱟᱭ ᱱᱟᱦᱟᱜ, ᱛᱤᱱᱟᱹᱜ ᱫᱤᱱᱮ ᱡᱟᱹᱯᱩᱫᱮᱜᱼᱟ, ᱚᱱᱠᱟ ᱢᱟ ᱟᱹᱰᱤ ᱫᱤᱱ ᱠᱷᱚᱱᱟᱜ ᱮ ᱡᱟᱹᱯᱩᱫ ᱠᱮᱜᱼᱟ, ᱢᱤᱫ ᱦᱟᱴ ᱜᱟᱱ ᱦᱩᱭᱮᱱᱟ ᱡᱟᱹᱯᱩᱫ ᱠᱮᱜᱼᱟᱭ᱾ ᱛᱚ ᱚᱛ ᱠᱚᱫᱚ ᱱᱟᱥᱮ ᱦᱚᱸ ᱵᱟᱭ ᱚᱫᱟ ᱞᱮᱱ ᱛᱟᱦᱮᱱᱚᱜ᱾ ᱛᱮᱦᱮᱧ ᱡᱟᱦᱟᱸᱭ ᱧᱩᱨ ᱠᱮᱜᱼᱟ, ᱚᱱᱟ ᱛᱮᱜᱮ ᱱᱟᱦᱟᱜ ᱡᱟᱦᱟᱸ ᱚᱫᱟ ᱟᱠᱟᱱᱟ᱾ ᱱᱚᱜᱼᱚᱭ ᱱᱤᱭᱟᱹ ᱛᱮᱜᱮ ᱡᱩᱫᱤ ᱱᱚᱝᱠᱟ ᱜᱮ ᱟᱨᱦᱚᱸ ᱜᱟᱯᱟ ᱢᱮᱭᱟᱝ ᱠᱚ ᱧᱩᱨ ᱤᱫᱤᱭᱟᱭ, ᱮᱱᱠᱷᱟᱱ ᱵᱟᱹᱫᱽ ᱠᱟᱹᱢᱤ ᱠᱚ ᱮᱦᱚᱵ ᱫᱚ ᱵᱟᱭ ᱮᱦᱚᱵ ᱩᱛᱟᱹᱨᱚᱜᱼᱟ, ᱛᱚ ᱮᱱᱛᱮ ᱨᱮᱦᱚᱸ ᱵᱟᱹᱫᱽ ᱠᱚᱨᱮ ᱠᱟᱹᱴᱤᱡ ᱫᱟᱜ ᱠᱚ ᱛᱟᱦᱮᱸ ᱧᱚᱜᱚᱜᱼᱟ, ᱤᱱᱟᱹ ᱥᱤᱭᱟᱜ ᱠᱚᱫᱚ ᱛᱚᱸᱵᱟᱜᱼᱟ ᱪᱷᱟᱯᱟᱨ ᱪᱩᱯᱩᱨ᱾ ᱟᱨ ᱜᱟᱯᱟ ᱢᱮᱭᱟᱝ ᱧᱩᱨ ᱠᱷᱟᱱ ᱛᱟᱦᱮᱱᱟ ᱫᱟᱜ, ᱟᱨ ᱵᱟᱠᱷᱟᱱ ᱡᱚᱛᱚ ᱫᱟᱹᱲ ᱪᱟᱵᱟᱭᱟ᱾ ᱟᱨ ᱡᱩᱫᱤ ᱜᱟᱯᱟ ᱥᱤᱛᱩᱝ ᱵᱟᱝ ᱠᱷᱟᱱ ᱡᱚᱛᱚ ᱪᱷᱟᱭ ᱪᱟᱵᱟᱜᱼᱟ, ᱨᱚᱦᱚᱲᱚᱜᱼᱟ ᱟᱨᱦᱚᱸ ᱢᱟᱲᱟᱝ ᱞᱮᱠᱟᱜᱮ᱾ ᱛᱚ ᱛᱮᱦᱮᱧᱟᱜ ᱵᱷᱤᱰᱤᱭᱳ ᱫᱚ ᱛᱟᱵᱚᱱ ᱱᱚᱜᱼᱚ ᱱᱚᱝᱠᱟ ᱫᱷᱟᱨᱟ ᱜᱮ ᱛᱟᱦᱮᱸ ᱠᱟᱱᱟ᱾ ᱟᱨ ᱚᱱᱠᱟ ᱢᱟ ᱛᱮᱦᱮᱧ ᱢᱟ ᱜᱚᱴᱟ ᱫᱤᱱᱮ ᱡᱟᱹᱯᱩᱫ ᱠᱮᱜᱼᱟ, ᱮᱱᱠᱷᱟᱱ ᱟᱨ ᱪᱮᱫ ᱦᱚᱸ ᱜᱮ ᱚᱲᱟᱜ ᱠᱚᱨᱮ ᱜᱮ ᱛᱟᱦᱮᱸ ᱦᱩᱭᱮᱱᱟ᱾ ᱟᱨ ᱱᱤᱛᱚᱜ ᱦᱚᱸ ᱡᱟᱹᱯᱩᱫᱮᱫ ᱜᱮᱭᱟᱭ᱾ ᱟᱫᱚ ᱵᱟᱝ ᱵᱟᱝ ᱛᱮ ᱛᱟᱵᱚᱱ ᱛᱮᱦᱮᱧᱟᱜ ᱵᱷᱤᱰᱤᱭᱳ ᱚᱱᱮ ᱢᱤᱫ ᱫᱤᱱ ᱨᱤᱧ ᱯᱩᱨᱟᱹᱣᱮᱫ ᱜᱮᱭᱟ ᱱᱟᱦᱟᱜ, ᱤᱧ ᱪᱮᱥᱴᱟᱭᱮᱫ ᱟᱹᱧ ᱯᱩᱨᱟᱹᱣ ᱞᱟᱹᱜᱤᱫ ᱛᱮ᱾ ᱟᱨ ᱠᱟᱨᱮᱱᱴ ᱦᱚᱸ ᱜᱮ ᱵᱟᱹᱱᱩᱜ ᱟᱹᱱᱤᱡ᱾ ᱟᱨ ᱵᱟᱲᱟᱭ ᱜᱮᱭᱟᱵᱚᱱ ᱟᱹᱛᱩ ᱫᱤᱥᱚᱢ ᱥᱮᱱ ᱢᱟ ᱱᱟᱥᱮ ᱦᱚᱭ ᱫᱟᱜ ᱠᱮᱫ ᱠᱷᱟᱱᱮ ᱠᱟᱨᱮᱱᱴ ᱜᱮ ᱵᱟᱝ ᱛᱟᱦᱮᱱᱟ ᱵᱟᱨ ᱯᱮ ᱫᱤᱱ᱾ ᱛᱚ ᱛᱤᱱᱟᱹᱜ ᱫᱤᱱ ᱦᱟᱸᱜ ᱱᱚᱣᱟ ᱠᱟᱹᱴᱤᱡᱼᱟ, ᱛᱮᱦᱮᱧ ᱫᱚ ᱜᱚᱴᱟ ᱫᱤᱱ ᱵᱟᱹᱱᱩᱜ ᱟᱹᱱᱤᱡ ᱱᱟᱦᱟᱜ᱾ ᱟᱨ ᱪᱟᱨᱡᱽ ᱠᱚ ᱛᱟᱵᱚᱱ, ᱯᱷᱳᱱ ᱠᱚ ᱱᱟᱦᱟᱜ ᱤᱧ ᱞᱟᱹᱭᱟ, ᱯᱷᱳᱱ ᱠᱚᱨᱮ ᱪᱟᱨᱡᱽ ᱠᱚ ᱱᱟᱦᱟᱜ ᱛᱟᱵᱚᱱ ᱪᱟᱵᱟᱜ ᱠᱟᱱᱟ, ᱨᱮᱸᱜᱮᱡᱚᱜᱼᱟᱭ᱾ ᱡᱚᱢ ᱵᱤ ᱠᱟᱛᱮ ᱡᱟᱦᱟᱸᱢ ᱪᱟᱨᱡᱽ ᱠᱮᱫ ᱠᱷᱟᱱ ᱡᱚᱢ ᱵᱤᱭᱮᱱᱟᱭ, ᱟᱨ ᱤᱱᱟᱹ ᱢᱤᱫ ᱫᱷᱟᱣ ᱡᱚᱢᱟᱜ ᱛᱮ ᱛᱤᱱᱟᱹᱜ ᱫᱤᱱᱮ ᱛᱟᱦᱮᱱᱟᱭ᱾ ᱛᱚ ᱟᱨ ᱱᱚᱜᱼᱚ ᱱᱚᱝᱠᱟ ᱱᱚᱣᱟ ᱛᱮᱜᱮ ᱫᱷᱤᱱᱟᱹᱝ ᱵᱟᱹᱛᱤ ᱠᱚ ᱱᱟᱦᱟᱜ ᱡᱩᱞ ᱦᱩᱭᱩᱜᱼᱟ᱾ ᱟᱨ ᱠᱟᱨᱮᱱᱴ ᱵᱟᱝ ᱛᱟᱦᱮᱱ ᱠᱷᱟᱱ ᱪᱮᱫ, ᱱᱮᱛᱟᱨ ᱢᱟ ᱰᱤᱵᱨᱤ ᱥᱩᱱᱩᱢ ᱠᱚᱢᱟ ᱛᱟᱵᱚᱱ ᱵᱟᱹᱱᱩᱜ ᱟᱹᱱᱤᱡ, ᱰᱤᱵᱨᱤ ᱵᱟᱹᱛᱤ ᱠᱚᱢᱟ᱾ ᱰᱤᱵᱨᱤ ᱵᱟᱹᱛᱤ ᱫᱚ ᱢᱮᱱᱟᱜ ᱜᱮᱭᱟ, ᱛᱚ ᱵᱟᱹᱛᱤ ᱥᱩᱱᱩᱢ ᱛᱮᱫ, ᱵᱟᱹᱛᱤ ᱥᱩᱱᱩᱢ ᱠᱚ ᱵᱟᱹᱱᱩᱜ ᱟᱹᱱᱤᱡ᱾ ᱛᱚ ᱮᱱᱠᱷᱟᱱ ᱱᱤᱭᱟᱹ ᱛᱮᱜᱮ ᱱᱟᱦᱟᱜ ᱡᱩᱞ ᱵᱟᱲᱟ ᱦᱩᱭᱩᱜᱼᱟ᱾ ᱟᱨ ᱡᱩᱫᱤ ᱵᱟᱭ ᱦᱤᱡᱩᱜ ᱠᱷᱟᱱ, ᱟᱨ ᱦᱤᱡᱩᱜ ᱠᱷᱟᱱ ᱢᱟ ᱱᱟᱦᱟᱜ ᱛᱟᱵᱚᱱ ᱛᱟᱦᱮᱱ ᱜᱮᱭᱟ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾